ᱤᱴᱟᱹ, ᱢᱟᱱᱮ ᱡᱟᱦᱟᱸ ᱫᱚ ᱤᱴ ᱦᱟᱥᱟ ᱨᱮᱭᱟᱜ ᱡᱟᱦᱟᱸ ᱤᱴᱟᱹ ᱵᱚ ᱵᱮᱱᱟᱣ, ᱡᱟᱦᱟᱸ ᱥᱤᱢᱮᱱᱴ ᱫᱚᱞᱟᱱ ᱚᱲᱟᱜ ᱠᱚᱵᱚ ᱵᱮᱱᱟᱣᱟ ᱵᱟᱝ, ᱚᱱᱠᱟᱱᱟᱜ ᱤᱴᱟᱹ ᱠᱟᱛᱷᱟᱧ ᱞᱟᱹᱭ ᱠᱮᱫᱟ᱾ ᱤ, ᱴᱚ, ᱟᱨ ᱟ, ᱟᱨ ᱜᱟᱹᱦᱞᱟᱹ ᱴᱩᱸᱰᱟᱹ, ᱱᱚᱣᱟ ᱫᱚ ᱤᱴᱟᱹᱜ ᱠᱟᱱᱟ᱾ ᱴᱷᱤᱠ ᱜᱮᱭᱟ, ᱤᱴᱟᱹ ᱢᱟᱱᱮ ᱤᱴ ᱡᱟᱦᱟᱸ ᱠᱚ ᱢᱮᱛᱟᱜ ᱠᱟᱱᱟ ᱵᱟᱝᱞᱟ ᱛᱮ᱾ ᱚᱱᱟ ᱫᱚ ᱱᱟᱹᱭ ᱠᱟᱱᱟ, ᱱᱟᱹᱭ ᱢᱟᱱᱮ ᱡᱟᱦᱟᱸ ᱫᱚ ᱜᱟᱰᱟ ᱵᱚ ᱢᱮᱛᱟᱜ ᱠᱟᱱᱟ, ᱱᱚᱫᱤ ᱠᱚ ᱢᱮᱛᱟᱜᱼᱟ ᱵᱟᱝᱞᱟ ᱛᱮ᱾ ᱱᱚ, ᱟ, ᱜᱟᱹᱦᱞᱟᱹ ᱴᱩᱸᱰᱟᱹ, ᱟᱭᱚ, ᱱᱟᱹᱭ ᱢᱮᱱᱫᱚ ᱱᱚᱫᱤ᱾ ᱴᱷᱤᱠ ᱜᱮᱭᱟ, ᱚᱱᱟ ᱫᱚ ᱵᱤᱨ ᱠᱟᱱᱟ, ᱵᱚ, ᱤᱨᱚ, ᱵᱤᱨ, ᱡᱟᱦᱟᱸ ᱫᱚ ᱚᱨᱚᱱᱱᱚ ᱠᱚ ᱢᱮᱛᱟᱜ ᱠᱟᱱᱟ, ᱡᱚᱝᱜᱚᱞ ᱠᱚ ᱢᱮᱛᱟᱜ ᱠᱟᱱᱟ, ᱵᱚᱱ ᱠᱚ ᱢᱮᱛᱟᱜ ᱠᱟᱱᱟ ᱵᱟᱝᱞᱟ ᱛᱮ᱾ ᱟᱫᱚ ᱫᱟᱜ ᱠᱟᱱᱟ, ᱫᱚ, ᱟ, ᱜᱚ, ᱫᱟᱜ ᱢᱮᱱᱫᱚ ᱡᱟᱦᱟᱸ ᱫᱚ ᱡᱚᱞ ᱵᱚᱱ ᱢᱮᱛᱟᱜ ᱠᱟᱱᱟ, ᱯᱟᱱᱤᱭᱚ ᱠᱚ ᱢᱮᱛᱟᱜ ᱠᱟᱱᱟ, ᱱᱤᱲ ᱵᱚᱱ ᱢᱮᱛᱟᱜ ᱠᱟᱱᱟ, ᱚᱱᱮ ᱚᱱᱟ ᱠᱟᱛᱷᱟ ᱫᱟᱜ᱾ ᱟᱫᱚ ᱦᱚᱭ ᱠᱟᱱᱟ, ᱦᱚ, ᱚᱭᱚ, ᱦᱚᱭ ᱢᱮᱱᱫᱚ ᱵᱟᱛᱟᱥ, ᱵᱟᱝᱞᱟ ᱛᱮ ᱡᱟᱦᱟᱸ ᱵᱟᱛᱟᱥ ᱵᱚᱱ ᱢᱮᱛᱟᱜ ᱠᱟᱱᱟ᱾ ᱟᱫᱚ ᱥᱟᱨ ᱠᱟᱱᱟ, ᱥᱟᱨ ᱡᱟᱦᱟᱸ ᱫᱚ ᱛᱩᱧ ᱫᱚ, ᱚᱱᱟ ᱥᱟᱨ, ᱟᱜ ᱛᱮ ᱡᱟᱦᱟᱸ ᱥᱟᱨ ᱵᱚ ᱛᱩᱧᱟ ᱵᱟᱝ, ᱚᱱᱟ ᱥᱟᱨ ᱠᱟᱛᱷᱟᱧ ᱞᱟᱹᱭᱫᱟ, ᱥᱚ, ᱟᱫᱚ ᱥᱚ, ᱟ, ᱨᱚ, ᱟᱫᱚ ᱥᱟᱨ ᱠᱟᱱᱟ᱾ ᱟᱫᱚ ᱚᱛᱮ, ᱚ, ᱛᱚ, ᱮ, ᱚᱛᱮ ᱢᱟᱱᱮ ᱚᱱᱛᱮ ᱠᱷᱚᱱ ᱢᱤᱫᱴᱮᱡ ᱥᱚᱵᱫᱚ ᱦᱤᱡᱩᱜ ᱠᱟᱱ ᱞᱮᱠᱟ, ᱥᱟᱰᱮ ᱦᱤᱡᱩᱜ ᱠᱟᱱ ᱞᱮᱠᱟ, ᱡᱟᱦᱟᱸ ᱟᱵᱚᱣᱟᱜ ᱞᱩᱛᱩᱨ ᱨᱮ ᱛᱟᱠᱮᱨᱚᱜ ᱠᱟᱱᱟ, ᱚᱱᱛᱮ ᱚᱱᱟ ᱟᱸᱡᱚᱢ ᱠᱟᱛᱮ ᱵᱚᱱ ᱢᱮᱱᱫᱟ ᱚᱛᱮ᱾ ᱴᱷᱤᱠ ᱜᱮᱭᱟ, ᱚ, ᱛᱚ, ᱮ, ᱚᱱᱟ ᱫᱚ ᱚᱛᱮ᱾ ᱟᱫᱚ ᱢᱟᱜ ᱠᱟᱱᱟ, ᱢᱟᱜ, ᱢᱟᱜᱽ, ᱢᱟᱜᱽ ᱢᱮᱱᱫᱚ ᱡᱟᱦᱟᱸ ᱫᱚ ᱥᱟᱱᱛᱟᱲ ᱪᱟᱸᱫᱳ ᱨᱮᱭᱟᱜ ᱯᱩᱭᱞᱩ ᱢᱟᱥ, ᱢᱟᱜᱽ ᱢᱟᱥ, ᱡᱟᱦᱟᱸ ᱫᱚ ᱡᱟᱱᱩᱣᱟᱨᱤ ᱯᱷᱮᱵᱽᱨᱩᱣᱟᱨᱤ ᱢᱟᱥ ᱨᱮ ᱯᱟᱲᱟᱜᱼᱟ᱾ ᱴᱷᱤᱠ ᱜᱮᱭᱟ, ᱚᱱᱟ ᱢᱟᱜᱽ ᱠᱟᱛᱷᱟᱧ ᱞᱟᱹᱭ ᱦᱚᱪᱚᱭᱮᱫᱟ, ᱪᱟᱸᱫᱳ ᱨᱮᱭᱟᱜ ᱠᱟᱛᱷᱟ᱾ ᱱᱤᱛ ᱠᱟᱱᱟ, ᱱᱚ, ᱤ, ᱛᱚ, ᱱᱤᱛ ᱢᱟᱱᱮ ᱱᱤᱛᱚᱜ ᱟᱵᱚ ᱵᱚ ᱯᱟᱲᱦᱟᱜ ᱠᱟᱱᱟ, ᱚᱱᱟ ᱥᱚᱢᱚᱭ ᱨᱮᱭᱟᱜ ᱠᱟᱛᱷᱟᱧ ᱞᱟᱹᱭ ᱦᱚᱪᱚᱭᱮᱫᱟ᱾ ᱱᱤᱛ, ᱱᱚ, ᱤ, ᱫᱚ, ᱱᱚ, ᱦᱚ, ᱤ, ᱛᱚ, ᱚᱱᱟ ᱫᱚ ᱱᱤᱛ᱾ ᱟᱫᱚ ᱟᱠᱚ ᱠᱟᱱᱟ ᱠᱚ, ᱴᱷᱤᱠ ᱜᱮᱭᱟ᱾ ᱟᱵᱚ ᱞᱮᱠᱟ ᱟᱨ ᱚᱱᱛᱮ ᱨᱮ ᱟᱹᱰᱤᱜᱟᱱ ᱦᱚᱲ ᱠᱚ ᱢᱮᱱᱟᱜ ᱠᱚᱣᱟ, ᱛᱟᱦᱚᱞᱮ ᱤᱧ ᱞᱟᱹᱭᱫᱟ ᱩᱱᱠᱩ ᱩᱫᱽᱫᱮᱥᱥᱚ ᱠᱟᱛᱮ ᱡᱮ ᱟᱠᱚ ᱠᱟᱱᱟ ᱠᱚ, ᱚᱱᱮ ᱚᱱᱠᱟᱱ ᱠᱟᱛᱷᱟ᱾ ᱟᱠᱚ ᱫᱚ ᱟ, ᱠᱚ, ᱚ, ᱟᱠᱚ᱾ ᱩᱱᱤ, ᱤᱧ ᱥᱟᱢᱟᱝ ᱨᱮ ᱟᱨ ᱢᱤᱫ ᱦᱚᱲ ᱢᱮᱱᱟᱭᱟ, ᱩᱱᱤ ᱩᱫᱽᱫᱮᱥᱥᱚ ᱠᱟᱛᱮ ᱩᱫᱩᱜ ᱠᱟᱛᱮᱧ ᱞᱟᱹᱭᱫᱟ ᱩᱱᱤ, ᱚᱱᱟ ᱠᱟᱛᱷᱟ᱾ ᱛᱚ ᱩ ᱫᱚᱱᱛᱚ ᱱᱚ ᱤ, ᱩᱱᱤ, ᱚᱱᱟ ᱫᱚ ᱛᱳᱲ ᱠᱟᱱᱟ᱾ ᱛᱳᱲ ᱢᱮᱱᱫᱚ ᱠᱟᱴ ᱵᱤᱲᱟᱹᱞ ᱠᱚ ᱢᱮᱛᱟ ᱠᱚᱣᱟ ᱵᱟᱝᱞᱟ ᱛᱮ᱾ ᱛᱚ, ᱳ, ᱲᱚ, ᱛᱳᱲ, ᱴᱷᱤᱠ ᱜᱮᱭᱟ᱾ ᱟᱫᱚ ᱮᱨᱮ ᱠᱟᱱᱟᱭ, ᱮᱨᱮ, ᱮ, ᱨᱚ, ᱮ, ᱮᱨᱮ ᱢᱟᱱᱮ ᱠᱟᱜ ᱴᱷᱚᱠᱨᱟ᱾ ᱥᱟᱱᱛᱟᱲ ᱛᱮ ᱵᱷᱟᱹᱜᱤ ᱠᱟᱛᱷᱟ ᱛᱮ ᱪᱤᱞᱤ ᱠᱚ ᱢᱮᱛᱟ ᱠᱚᱣᱟ ᱵᱟᱹᱧ ᱞᱟᱹᱭ ᱫᱟᱲᱮᱭᱟᱜ ᱠᱟᱱᱟ᱾ ᱮᱨᱮ, ᱮᱨᱮ ᱢᱟᱱᱮ ᱡᱟᱦᱟᱸᱭ ᱫᱚ ᱠᱟᱜ ᱴᱷᱚᱠᱨᱟ, ᱠᱟᱴ ᱠᱚ ᱵᱷᱩᱜᱟᱹᱜᱟ ᱴᱷᱚᱠ ᱴᱷᱚᱠ, ᱨᱚᱦᱚᱲ ᱠᱟᱴ ᱨᱮᱠᱚ ᱵᱷᱩᱜᱟᱹᱜᱟ, ᱴᱷᱤᱠ ᱜᱮᱭᱟ᱾ ᱟᱫᱚ ᱰᱟᱸᱠ ᱠᱟᱱᱟ, ᱰᱚ ᱟ ᱠᱚ, ᱰᱟᱜ, ᱢᱟᱱᱮ ᱡᱟᱦᱟᱸᱭ ᱫᱚ ᱰᱟᱹᱦᱩᱜ ᱵᱚ ᱢᱮᱛᱟ ᱠᱚᱣᱟ, ᱰᱟᱹᱦᱩᱜ ᱪᱮᱬᱮ, ᱴᱷᱤᱠ ᱜᱮᱭᱟ, ᱰᱟᱹᱦᱩᱜ ᱪᱮᱬᱮ, ᱴᱷᱤᱠ ᱜᱮᱭᱟ᱾ ᱱᱤᱢ, ᱢᱟᱱᱮ ᱱᱤᱢ ᱫᱟᱨᱮ, ᱡᱟᱦᱟᱸ ᱫᱚ ᱚ ᱤ ᱢᱚ ᱱᱤ, ᱢᱟᱱᱮ ᱱᱤᱢ ᱫᱟᱨᱮ ᱨᱮᱭᱟᱜ ᱠᱟᱛᱷᱟᱧ ᱞᱟᱹᱭ ᱦᱚᱪᱚᱭᱮᱫᱟ᱾ ᱟᱫᱚ ᱢᱟᱫ ᱠᱟᱱᱟ, ᱢᱟᱫ, ᱢᱟᱫ ᱢᱟᱱᱮ ᱵᱟᱝᱞᱟ ᱛᱮ ᱡᱟᱦᱟᱸ ᱵᱟᱸᱥ ᱠᱚ ᱢᱮᱛᱟᱜᱼᱟ, ᱴᱷᱤᱠ ᱜᱮᱭᱟ, ᱵᱟᱸᱥ᱾ ᱱᱚᱣᱟ ᱫᱚ ᱫᱟᱹᱞ ᱠᱟᱱᱟ᱾ ᱫᱟᱹᱞ ᱢᱟᱱᱮ ᱟᱵᱚ ᱡᱟᱦᱟᱸ ᱫᱟᱹᱞ ᱠᱚᱵᱚ ᱡᱚᱢ ᱵᱟᱲᱟᱭᱟ, ᱢᱩᱥᱩᱨ ᱰᱟᱹᱞ, ᱢᱩᱜᱽ ᱰᱟᱹᱞ, ᱚᱱᱠᱟᱱᱟᱜ ᱠᱟᱛᱷᱟ, ᱡᱟᱦᱟᱸ ᱫᱚ ᱛᱟᱱᱟ ᱥᱚ ᱫᱟᱹᱞ ᱠᱟᱱᱟ ᱱᱚᱣᱟ ᱫᱚ, ᱴᱷᱤᱠ ᱜᱮᱭᱟ᱾ ᱟᱫᱚ ᱛᱩᱫ ᱠᱟᱱᱟ, ᱡᱟᱦᱟᱸ ᱩᱯᱲᱟ ᱱᱚᱝᱠᱟ ᱠᱟᱛᱮ ᱵᱚ ᱚᱨ ᱛᱩᱫ ᱠᱟᱱᱟ, ᱚᱱᱟ ᱛᱩᱫ ᱠᱟᱛᱷᱟᱧ ᱞᱟᱹᱭ ᱦᱚᱪᱚᱭᱮᱫᱟ᱾ ᱛᱚ ᱩ ᱫᱚ ᱛᱩᱫ᱾ ᱚᱱᱟ ᱫᱚ ᱯᱩᱸᱰ ᱠᱟᱱᱟ᱾ ᱯᱩᱸᱰ ᱢᱟᱱᱮ ᱡᱟᱦᱟᱸ ᱫᱚ ᱯᱩᱸᱰ ᱜᱮᱭᱟ ᱨᱚᱝ, ᱱᱚᱜᱼᱚᱭ ᱡᱮ ᱵᱳᱨᱰ, ᱱᱚᱜᱼᱚᱭ ᱦᱳᱣᱟᱭᱤᱴ ᱵᱳᱨᱰ ᱠᱟᱱᱟ ᱱᱚᱣᱟ, ᱡᱟᱦᱟᱸ ᱨᱤᱧ ᱚᱞ ᱟᱠᱟᱫ, ᱱᱚᱣᱟ ᱯᱩᱸᱰ ᱜᱮᱭᱟ᱾ ᱟᱫᱚ ᱚᱱᱮ ᱚᱱᱠᱟᱱᱟᱜ ᱠᱟᱛᱷᱟ, ᱡᱟᱦᱟᱸ ᱫᱚ ᱥᱟᱫᱟ ᱜᱮᱭᱟ ᱵᱚᱱ ᱵᱩᱡᱟ ᱯᱩᱸᱰ ᱫᱚ᱾ ᱟᱫᱚ ᱩᱛᱩ ᱠᱟᱱᱟ, ᱚ ᱛᱚ ᱜᱚ ᱩ, ᱩᱛᱩ ᱢᱮᱱᱫᱚ ᱛᱚᱨᱠᱟᱨᱤ, ᱡᱟᱦᱟᱸ ᱜᱮᱵᱚ ᱩᱛᱩ ᱟᱠᱟᱫ, ᱥᱟᱠ ᱥᱚᱵᱽᱡᱤ ᱵᱚ ᱩᱛᱩ ᱟᱠᱟᱫ ᱟᱨ ᱡᱤᱞ ᱵᱚ ᱩᱛᱩ ᱟᱠᱟᱫ, ᱩᱛᱩ ᱨᱮᱭᱟᱜ ᱠᱟᱛᱷᱟᱧ ᱚᱞ ᱦᱚᱪᱚ ᱟᱠᱟᱫ, ᱛᱚ ᱩᱛᱩ᱾ ᱟᱫᱚ ᱫᱟᱹᱞ ᱠᱟᱱᱟ᱾ ᱱᱚᱣᱟ ᱡᱮ ᱡᱟᱦᱟᱸᱧ ᱞᱟᱹᱭᱟᱫ ᱯᱮ, ᱡᱟᱦᱟᱸ ᱢᱩᱜᱽ ᱰᱟᱹᱞ, ᱢᱩᱥᱩᱨ ᱰᱟᱹᱞ, ᱚᱱᱟ ᱠᱟᱛᱷᱟᱧ ᱞᱟᱹᱭ ᱟᱠᱟᱫ, ᱡᱟᱦᱟᱸ ᱫᱚ ᱫᱟᱱᱟ ᱥᱚᱥᱥᱚ ᱨᱮᱭᱟᱜ ᱠᱟᱛᱷᱟ, ᱴᱷᱤᱠ ᱜᱮᱭᱟ᱾ ᱱᱚᱣᱟ ᱫᱚ ᱪᱚᱴ ᱠᱟᱱᱟ, ᱪᱚᱴ ᱢᱮᱱᱫᱚ ᱪᱮᱛᱟᱱ ᱨᱮ, ᱩᱯᱚᱨ ᱨᱮ, ᱵᱟᱝᱞᱟ ᱛᱮᱠᱚ ᱢᱮᱛᱟᱜᱼᱟ ᱪᱚ ᱚ ᱴᱚ, ᱪᱚᱴ, ᱴᱷᱤᱠ ᱜᱮᱭᱟ᱾ ᱚᱱᱟ ᱫᱚ ᱥᱚᱝ ᱠᱟᱱᱟ᱾ ᱥᱚᱝ ᱢᱟᱱᱮ ᱡᱟᱦᱟᱸ ᱵᱚ ᱥᱚᱝᱟ, ᱯᱳᱭᱞᱳ ᱛᱮ ᱡᱟᱦᱟᱱᱟᱜ ᱵᱟᱵᱚ ᱥᱚᱝᱟ ᱥᱮ ᱚᱛ ᱦᱟᱥᱟ ᱡᱩᱢᱤ ᱡᱩᱨᱤᱯ ᱥᱚᱢᱚᱭ ᱚᱱᱠᱟ ᱵᱚ ᱥᱚᱝᱟ, ᱚᱱᱟ ᱠᱟᱛᱷᱟ᱾ ᱥᱚ ᱚ ᱚᱝ, ᱚᱱᱟ ᱫᱚ ᱥᱚᱝ ᱠᱟᱱᱟ, ᱴᱷᱤᱠ ᱜᱮᱭᱟ᱾ ᱟᱫᱚ ᱦᱩᱞ, ᱦᱚ ᱩ ᱞᱚ, ᱦᱩᱞ ᱢᱮᱱᱫᱚ ᱵᱤᱫᱽᱫᱨᱳᱦᱚ ᱠᱚ ᱢᱮᱛᱟᱜᱼᱟ ᱵᱟᱝᱞᱟ ᱛᱮ᱾ ᱞᱟᱹᱲᱦᱟᱹᱭ, ᱵᱷᱟᱹᱜᱤ ᱥᱟᱱᱛᱟᱲ ᱛᱮᱠᱚ ᱢᱮᱛᱟᱜᱼᱟ ᱞᱟᱹᱲᱦᱟᱹᱭ, ᱴᱷᱤᱠ ᱜᱮᱭᱟ᱾ ᱱᱚᱣᱟ ᱫᱚ ᱵᱩᱞ ᱠᱟᱱᱟ, ᱵᱚ ᱩ ᱞᱚ, ᱵᱩᱞ ᱢᱮᱱᱫᱚ ᱱᱮᱥᱟ ᱦᱟᱺᱰᱤ ᱯᱟᱹᱣᱨᱟᱹ ᱧᱩ ᱞᱮᱠᱷᱟᱡ ᱪᱮᱫ ᱞᱮᱠᱟ ᱵᱟᱝ ᱵᱩᱞᱩᱜᱼᱟ, ᱦᱚᱲᱢᱚ ᱠᱚ ᱵᱟᱵᱚ ᱵᱩᱞᱩᱜᱼᱟ ᱦᱚᱲ ᱠᱚ, ᱚᱱᱟ ᱠᱟᱛᱷᱟ, ᱚᱱᱟ ᱵᱩᱞ ᱠᱟᱛᱷᱟᱧ ᱞᱟᱹᱭ ᱦᱚᱪᱚᱭᱮᱫᱟ, ᱴᱷᱤᱠ ᱜᱮᱭᱟ᱾ ᱚᱱᱟ ᱫᱚ ᱨᱚᱞ ᱠᱟᱱᱟ᱾ ᱨᱚᱞ ᱢᱟᱱᱮ ᱢᱤᱫ ᱞᱮᱠᱟᱱ ᱡᱚ ᱠᱟᱱᱟ, ᱨᱚᱞ ᱡᱚ᱾ ᱪᱮᱫ ᱠᱚ ᱢᱮᱛᱟᱜᱼᱟ ᱵᱟᱝᱞᱟ ᱛᱮ? ᱦᱚᱛᱚᱠᱤ, ᱦᱚᱛᱚᱠᱤ ᱥᱮ ᱵᱚᱦᱮᱲᱟ ᱠᱚ ᱢᱮᱛᱟᱜᱼᱟ, ᱚᱱᱟ ᱠᱚᱫᱚ ᱵᱩᱡᱷᱟᱹᱣ ᱯᱮ, ᱨᱚᱞ, ᱨᱚᱞ, ᱴᱷᱤᱠ ᱜᱮᱭᱟ᱾ ᱟᱨ ᱱᱚᱣᱟ ᱫᱚ ᱦᱚᱨ ᱠᱟᱱᱟ, ᱦᱚ ᱚ ᱨᱚ, ᱦᱚᱨ ᱢᱮᱱᱫᱚ ᱦᱚᱨ ᱰᱟᱦᱟᱨ ᱡᱟᱦᱟᱸ ᱠᱚᱵᱚ ᱛᱟᱲᱟᱢᱟ, ᱴᱷᱤᱠ ᱜᱮᱭᱟ, ᱚᱱᱟ ᱠᱟᱛᱷᱟ᱾ ᱱᱚᱣᱟ ᱫᱚ ᱟᱹᱛᱩ ᱠᱟᱱᱟ᱾ ᱟᱪᱪᱷᱟ, ᱚᱱᱟ ᱫᱚ ᱜᱚᱞ ᱠᱟᱱᱟ, ᱜᱚᱞ᱾ ᱜᱚ ᱚ ᱞᱚ, ᱜᱚᱞ ᱢᱟᱱᱮ ᱡᱟᱦᱟᱸ ᱟᱵᱚ ᱵᱚ ᱚᱱᱠᱟ ᱥᱩᱥᱩ ᱥᱩᱥᱩ ᱵᱟᱵᱚ ᱚᱞᱟ, ᱚᱱᱟ ᱠᱟᱛᱷᱟᱧ ᱞᱟᱹᱭ ᱦᱚᱪᱚᱭᱮᱫᱟ ᱜᱚᱞ᱾ ᱚᱱᱟ ᱫᱚ ᱱᱚᱞ ᱠᱟᱱᱟ, ᱱᱚ ᱚᱞ, ᱱᱚᱞ ᱢᱮᱱᱫᱚ ᱯᱟᱭᱤᱯ, ᱴᱷᱤᱠ ᱜᱮᱭᱟ᱾ ᱜᱩ ᱩ ᱴᱚ, ᱜᱩᱴ ᱠᱟᱱᱟ ᱱᱚᱣᱟ ᱫᱚ, ᱜᱚ ᱩ ᱴᱚ, ᱜᱩᱴ᱾ ᱢᱮᱱᱫᱚ ᱜᱩᱴ ᱢᱟᱱᱮ ᱥᱚᱢᱚᱥᱴᱤ, ᱡᱟᱦᱟᱸ ᱡᱳᱜᱽ ᱵᱟᱲᱟ ᱠᱟᱛᱮ ᱡᱟᱦᱟᱸ ᱵᱟᱵᱚ ᱞᱟᱹᱭ ᱠᱮᱫᱟ, ᱦᱩᱭᱱᱟ ᱵᱟᱝ, ᱚᱱᱟ ᱜᱩᱴ ᱠᱟᱛᱷᱟ, ᱢᱟᱱᱮ ᱥᱚᱢᱚᱥᱴᱤ ᱠᱟᱛᱷᱟᱧ ᱞᱟᱹᱭ ᱦᱚᱪᱚᱭᱮᱫᱟ, ᱴᱷᱤᱠ ᱜᱮᱭᱟ᱾ ᱚᱱᱟ ᱫᱚ ᱦᱟᱹᱨ ᱠᱟᱱᱟ, ᱦᱟᱹᱨ ᱜᱩᱴᱭᱟᱹ ᱡᱟᱦᱟᱸ ᱵᱚ ᱢᱮᱱ, ᱛᱟᱨᱟᱞ ᱵᱟᱥᱟᱞ ᱡᱤᱱᱤᱥ ᱠᱟᱱᱟ, ᱦᱟᱹᱨ ᱜᱩᱴᱭᱟᱹ ᱞᱮᱠᱟᱱ ᱠᱟᱛᱷᱟ, ᱚᱱᱟ ᱠᱟᱛᱷᱟᱧ ᱞᱟᱹᱭ ᱦᱚᱪᱚ᱾ ᱚ ᱜᱟᱹᱦᱞᱟᱹ ᱟ, ᱟ ᱜᱟᱹᱦᱞᱟᱹ ᱴᱩᱸᱰᱟᱹ, ᱚᱱᱟ ᱫᱚ ᱨᱚ ᱠᱟᱱᱟ, ᱚᱱᱟ ᱫᱚ ᱦᱟᱹᱨ ᱠᱟᱱᱟ, ᱡᱟᱦᱟᱸ ᱫᱚ ᱜᱚᱴᱟᱱ ᱵᱚ ᱢᱮᱛᱟᱜ ᱠᱟᱱᱟ, ᱛᱟᱨᱟᱞ ᱵᱟᱥᱟᱞ ᱡᱤᱱᱤᱥ ᱵᱚᱱ ᱜᱩᱴᱭᱟᱹᱣᱮᱫᱟ, ᱴᱷᱤᱠ ᱜᱮᱭᱟ᱾ ᱚᱱᱟ ᱫᱚ ᱟᱹᱰᱤ ᱠᱟᱱᱟ, ᱟᱹᱰᱤ ᱢᱟᱱᱮ ᱟᱹᱰᱤ ᱥᱟᱸᱜᱮ, ᱟᱹᱰᱤ ᱫᱷᱟᱨᱟ, ᱥᱟᱸᱜᱮ ᱫᱷᱟᱨᱟ, ᱥᱟᱸᱜᱮ ᱠᱟᱛᱷᱟᱧ ᱞᱟᱹᱭ ᱦᱚᱪᱚᱭᱮᱫᱟ, ᱟᱹᱰᱤ, ᱴᱷᱤᱠ ᱜᱮᱭᱟ᱾ ᱟ ᱜᱟᱹᱦᱞᱟᱹ ᱴᱩᱸᱰᱟᱹ ᱰᱚ ᱤ, ᱟᱫᱚ ᱟᱹᱰᱤ, ᱟᱹᱰᱤ ᱥᱟᱸᱜᱮ ᱫᱷᱟᱨᱟ ᱡᱟᱦᱟᱸ ᱫᱚ, ᱴᱷᱤᱠ ᱜᱮᱭᱟ, ᱚᱱᱮᱠ ᱡᱟᱦᱟᱸ ᱠᱚ ᱢᱮᱛᱟᱜ ᱠᱟᱱᱟ ᱵᱟᱝᱞᱟ ᱛᱮ᱾ ᱱᱚᱣᱟ ᱫᱚ ᱪᱤᱨ ᱠᱟᱱᱟ, ᱪᱚ ᱤ ᱨᱚ, ᱪᱤᱨ ᱢᱮᱱᱫᱚ ᱯᱚᱛᱟᱠᱟ ᱵᱚ ᱢᱮᱛᱟᱜᱼᱟ, ᱴᱷᱤᱠ ᱜᱮᱭᱟ, ᱵᱟᱝᱞᱟ ᱛᱮ ᱯᱚᱛᱟᱠᱟ ᱠᱚ ᱢᱮᱛᱟᱜᱼᱟ ᱪᱤᱨ᱾ ᱱᱚᱣᱟ ᱫᱚ ᱪᱮᱫ ᱠᱟᱱᱟ? ᱠᱩᱠᱞᱤ ᱡᱚᱝ ᱞᱮᱠᱟᱱ ᱠᱟᱛᱷᱟ, ᱪᱮᱫ, ᱴᱷᱤᱠ ᱜᱮᱭᱟ᱾ ᱪᱚ ᱮ ᱫᱚ ᱪᱮᱫ ᱢᱟᱱᱮ ᱠᱩᱠᱞᱤ ᱡᱚᱝ ᱞᱮᱠᱟᱱ ᱠᱟᱛᱷᱟ, ᱪᱮᱫ᱾ ᱚᱱᱟ ᱫᱚ ᱫᱤᱞ ᱠᱟᱱᱟ, ᱫᱤᱞ, ᱫᱚ ᱤ ᱞᱚ, ᱫᱤᱞ ᱢᱮᱱᱫᱚ ᱚᱱᱛᱚᱨ, ᱢᱚᱱᱮ ᱡᱟᱦᱟᱸ ᱠᱚ ᱢᱮᱛᱟᱜ ᱠᱟᱱᱟ, ᱴᱷᱤᱠ ᱜᱮᱭᱟ᱾ ᱚᱡᱽ, ᱚᱱᱟ ᱫᱚ ᱚᱡᱽ, ᱚ ᱡᱚ, ᱟᱨ ᱚᱱᱟ ᱫᱚ ᱚᱦᱚ, ᱡᱟᱦᱟᱸ ᱫᱚ ᱦᱚᱫᱟ, ᱴᱷᱤᱠ ᱜᱮᱭᱟ᱾ ᱢᱟᱱᱮ ᱱᱚᱰᱮ ᱨᱟᱦᱟᱭ ᱛᱚᱯᱟᱜ ᱮᱫᱟ᱾ ᱚᱡᱽ, ᱚᱡᱽ ᱢᱮᱱᱫᱚ ᱫᱩᱥᱴᱩᱢᱤ, ᱩᱛᱯᱟᱛ᱾ ᱜᱤᱫᱽᱨᱟᱹ ᱠᱚ ᱵᱟᱠᱚ ᱚᱡᱟ, ᱡᱟᱦᱟᱱᱟᱜ ᱜᱮ ᱟᱹᱲᱤᱭᱟᱠᱚ, ᱡᱟᱦᱟᱸ ᱫᱚ ᱟᱹᱲᱤ ᱵᱚ ᱢᱮᱛᱟᱜ ᱠᱟᱱᱟ, ᱚᱡᱽ᱾ ᱱᱚᱣᱟ ᱫᱚ ᱚᱛᱮ ᱨᱮᱭᱟᱜ ᱠᱟᱛᱷᱟ ᱢᱟ ᱢᱤᱫ ᱫᱷᱟᱣ ᱤᱧ ᱞᱟᱹᱭᱟᱫ ᱯᱮ, ᱚᱛᱮ ᱥᱟᱰᱮ ᱦᱤᱡᱩᱜ ᱠᱟᱱ ᱛᱟᱦᱮᱸ, ᱦᱟᱱᱛᱮ ᱥᱮᱫ ᱠᱷᱚᱱ ᱥᱟᱰᱮ ᱦᱤᱡᱩᱜ ᱠᱟᱱᱟ, ᱞᱩᱛᱩᱨ ᱨᱮ ᱛᱟᱠᱮᱨᱚᱜ ᱠᱟᱱᱟ, ᱥᱟᱰᱮ ᱵᱚ ᱟᱸᱡᱚᱢᱮᱫᱼᱟ, ᱟᱫᱚ ᱵᱚ ᱩᱱ ᱡᱚᱦᱚᱜ ᱵᱚ ᱢᱮᱱᱮᱫᱼᱟ ᱚᱛᱮ, ᱴᱷᱤᱠ ᱜᱮᱭᱟ, ᱚᱱᱟ ᱠᱟᱛᱷᱟ᱾ ᱟᱫᱚ ᱟᱰᱚ ᱠᱟᱱᱟ, ᱟᱰᱚ, ᱟᱰᱚ ᱢᱟᱱᱮ ᱡᱚᱨᱭᱟ ᱡᱟᱦᱟᱸ ᱵᱚ ᱢᱮᱛᱟᱜ ᱠᱟᱱ, ᱯᱨᱚᱥᱟᱵ ᱠᱚ ᱢᱮᱛᱟᱜᱼᱟ ᱵᱟᱝᱞᱟ ᱛᱮ, ᱢᱩᱛᱩᱭᱟ ᱵᱚᱱ ᱡᱟᱦᱟᱸ, ᱚᱱᱟ ᱠᱟᱛᱷᱟ ᱠᱚ ᱞᱟᱹᱭ ᱦᱚᱪᱚᱭᱮᱫᱟ᱾ ᱟᱫᱚ ᱩᱨᱩ ᱠᱟᱱᱟ, ᱩᱨᱩ ᱫᱚ ᱩᱱᱠᱩ ᱧᱮᱞ ᱠᱚᱣᱟ ᱵᱚᱱ, ᱛᱟᱭᱚᱢ ᱥᱮᱫ ᱠᱚ ᱫᱟᱹᱲᱟ, ᱚᱱᱟ ᱜᱩᱨᱤᱡ ᱚᱱᱠᱟ ᱜᱩᱰᱨᱩ ᱠᱟᱛᱮ ᱛᱟᱭᱚᱢ ᱥᱮᱫ ᱠᱚ ᱫᱟᱹᱲᱟ, ᱩᱱᱠᱩ ᱩᱨᱩ ᱠᱟᱛᱷᱟᱧ ᱞᱟᱹᱭ ᱦᱚᱪᱚᱭᱮᱫᱟ, ᱩᱨᱩ, ᱴᱷᱤᱠ ᱜᱮᱭᱟ᱾ ᱚᱱᱟ ᱫᱚ ᱩᱯᱤᱡ ᱠᱟᱱᱟ ᱠᱚ, ᱫᱟᱜ ᱥᱚᱢᱚᱭ ᱠᱚ ᱩᱰᱩᱠᱚᱜᱼᱟ, ᱫᱟᱜ ᱧᱟᱢ ᱞᱮᱠᱷᱟᱡ ᱜᱮ ᱵᱟᱝ, ᱩᱱ ᱥᱚᱢᱚᱭ ᱚᱱᱟ ᱵᱷᱩᱜᱟᱹᱜ ᱠᱷᱚᱡ, ᱵᱩᱱᱩᱢ ᱠᱷᱚᱡ ᱠᱚ ᱩᱰᱩᱠᱚᱜᱼᱟ, ᱩᱯᱤ, ᱵᱩᱡᱽ? ᱩᱱᱠᱩ ᱫᱚ ᱩᱴᱟᱹ ᱠᱟᱱᱟ, ᱩ, ᱴᱚ, ᱟᱨ ᱱᱚᱣᱟ ᱫᱚ ᱟ, ᱩᱴᱟᱹ, ᱢᱟᱱᱮ ᱡᱟᱦᱟᱸᱭ ᱥᱩᱠᱨᱤ ᱵᱟᱠᱚ ᱩᱴᱟᱹᱭᱟ, ᱚᱱᱟ ᱠᱟᱛᱷᱟᱧ ᱞᱟᱹᱭ ᱦᱚᱪᱚᱭᱮᱫᱟ᱾ ᱩᱴᱟᱹ᱾ ᱚᱱᱟ ᱫᱚ ᱩᱞᱟᱹ ᱠᱟᱱᱟ᱾ ᱩ, ᱞᱚ, ᱟᱨ ᱟ, ᱜᱟᱹᱦᱞᱟᱹ ᱴᱩᱸᱰᱟᱹ, ᱩᱞᱟᱹ᱾ ᱚᱱᱟ ᱫᱚ ᱡᱟᱦᱟᱸ ᱵᱚ ᱢᱮᱱᱟ ᱵᱚᱢᱤᱭᱟᱵᱚᱱ ᱡᱟᱦᱟᱸ, ᱵᱚᱢᱤᱴᱤᱝ, ᱴᱷᱤᱠ ᱜᱮᱭᱟ᱾ ᱟᱨ ᱱᱤᱭᱟᱹ ᱫᱚ ᱮᱨᱟ ᱠᱟᱱᱟ, ᱮ ᱨᱚ ᱟ, ᱮᱨᱟ ᱢᱟᱱᱮ, ᱮᱨᱟ ᱢᱟᱱᱮ ᱡᱟᱦᱟᱸᱭ ᱫᱚ ᱥᱛᱨᱤ ᱠᱚ ᱢᱮᱛᱟ ᱠᱚᱣᱟ, ᱢᱚᱦᱤᱞᱟ ᱠᱚ, ᱢᱟᱱᱮ ᱵᱟᱹᱦᱩ ᱡᱟᱶᱟᱭ ᱨᱮᱱ ᱢᱤᱫᱴᱮᱡ, ᱢᱚᱱᱮ ᱠᱟᱜ ᱢᱮ ᱢᱤᱫᱴᱮᱡ ᱠᱚᱲᱟ ᱨᱮᱱ ᱟᱨ ᱢᱤᱫᱴᱮᱡ ᱵᱟᱹᱦᱩ ᱢᱮᱱᱟᱭᱟ, ᱛᱚ ᱩᱱᱤ ᱵᱟᱹᱦᱩ ᱜᱮᱠᱚ ᱢᱮᱛᱟᱭ ᱠᱟᱱᱟ ᱮᱨᱟ᱾ ᱴᱷᱤᱠ ᱜᱮᱭᱟ, ᱮᱨᱟ ᱢᱮᱱᱫᱚ ᱩᱱᱤ ᱨᱮᱱ ᱥᱛᱨᱤ ᱡᱟᱦᱟᱸᱭ ᱠᱟᱱᱟᱭ᱾ ᱦᱮᱸ, ᱚᱱᱟ ᱠᱟᱛᱷᱟᱭ ᱞᱟᱹᱭᱫᱟ᱾ ᱮᱲᱮ ᱢᱟᱱᱮ, ᱮᱲᱮ ᱢᱟᱱᱮ ᱡᱟᱦᱟᱸ ᱫᱚ ᱢᱤᱛᱷᱟᱹ, ᱢᱤᱛᱷᱟ ᱵᱚ ᱢᱮᱛᱟᱜ ᱠᱟᱱᱟ ᱡᱟᱦᱟᱸ᱾ ᱮ, ᱮᱲ, ᱮ, ᱮᱲᱮ ᱢᱮᱱᱫᱚ ᱢᱤᱛᱷᱟ᱾ ᱴᱷᱤᱠ ᱜᱮᱭᱟ, ᱟᱫᱚ ᱚᱠᱚ, ᱚᱠᱚ ᱢᱟᱱᱮ ᱞᱚᱠᱟᱱᱚ, ᱡᱟᱦᱟᱸ ᱵᱟᱝᱞᱟ ᱛᱮᱠᱚ ᱢᱮᱛᱟᱜ ᱠᱟᱱᱟ᱾ ᱚᱠᱚ, ᱚ, ᱠᱚ, ᱳ, ᱚᱠᱚ ᱢᱟᱱᱮ ᱞᱚᱠᱟᱱᱚ᱾ ᱩᱠᱩ ᱠᱟᱫᱟᱭ, ᱫᱟᱱᱟᱝ ᱟᱠᱟᱫᱟᱭ, ᱚᱱᱮ ᱚᱱᱠᱟᱱ ᱠᱟᱛᱷᱟ᱾ ᱟᱫᱚ ᱛᱟᱠ ᱠᱟᱱᱟ᱾ ᱛᱚ, ᱟ, ᱠᱚ, ᱛᱟᱠ ᱢᱮᱱᱫᱚ ᱥᱩᱡᱳᱜᱽ ᱠᱚ ᱢᱮᱛᱟᱜᱼᱟ ᱵᱟᱝᱞᱟ ᱛᱮ᱾ ᱛᱟᱠ ᱢᱮᱱᱫᱚ ᱥᱩᱡᱳᱜᱽ᱾ ᱱᱚᱣᱟ ᱫᱚ ᱛᱟᱠ, ᱛᱟᱠ ᱢᱟᱱᱮ ᱡᱟᱦᱟᱱᱟᱜ ᱯᱟᱹᱴᱤᱭᱮᱫᱟ ᱱᱚᱣᱟ ᱠᱷᱚᱡ, ᱱᱚᱣᱟ ᱯᱟᱥᱴᱟ ᱥᱮᱫ ᱠᱷᱚᱡ ᱦᱟᱱᱟ ᱯᱟᱥᱴᱟ ᱯᱟᱹᱴᱤ ᱛᱟᱵ ᱟᱠᱟᱫ ᱞᱮᱠᱟ, ᱡᱟᱦᱟᱸ ᱫᱚ ᱵᱷᱮᱫ ᱠᱚᱨᱟ ᱠᱚ ᱢᱮᱛᱟᱜᱼᱟ᱾ ᱴᱷᱤᱠ ᱜᱮᱭᱟ, ᱚᱱᱟ ᱠᱟᱛᱷᱟ᱾ ᱟᱨ ᱱᱚᱣᱟ ᱫᱚ ᱛᱟᱲ, ᱛᱚ, ᱟᱲᱚ, ᱛᱟᱲ ᱢᱟᱱᱮ ᱰᱷᱮᱣ ᱡᱟᱦᱟᱸ ᱠᱚ ᱢᱮᱛᱟᱜᱼᱟ, ᱫᱟᱜ ᱵᱟᱝ ᱦᱮᱞᱠᱟᱜᱼᱟ ᱵᱟᱝ, ᱚᱱᱟ ᱰᱷᱮᱣ ᱡᱟᱦᱟᱸ ᱚᱱᱟ ᱵᱟᱝ ᱦᱮᱞᱠᱟᱜᱼᱟ ᱵᱟᱝ, ᱚᱱᱮ ᱚᱱᱟ ᱨᱮᱭᱟᱜ ᱦᱮᱞᱠᱟ ᱠᱟᱛᱷᱟ ᱛᱟᱲ ᱠᱚ ᱢᱮᱛᱟᱜᱼᱟ᱾ ᱚᱱᱟ ᱫᱚ ᱛᱩᱞ ᱠᱟᱱᱟ, ᱞᱟᱛᱟᱨ ᱥᱮᱫ ᱠᱷᱚᱱ ᱪᱮᱛᱟᱱ ᱥᱮᱫ ᱵᱚ ᱛᱩᱞᱮᱭᱟ, ᱛᱚ, ᱩ, ᱢᱮᱱᱫᱚ ᱪᱮᱛᱟᱱ ᱥᱮᱫ ᱵᱚ ᱛᱩᱞ ᱨᱟᱠᱟᱵ ᱮᱭᱟ, ᱚᱱᱟ ᱠᱟᱛᱷᱟ᱾ ᱟᱫᱚ ᱛᱤᱥ ᱠᱟᱱᱟ, ᱛᱚ, ᱤ ᱥᱮ ᱛᱤᱥ, ᱢᱟᱱᱮ ᱛᱤᱥ᱾ ᱴᱷᱤᱠ ᱜᱮᱭᱟ᱾ ᱛᱚ ᱚᱱᱟ ᱠᱟᱛᱷᱟ ᱛᱩᱞ ᱢᱟᱱᱮ ᱡᱟᱦᱟᱸᱧ ᱞᱟᱹᱭᱟᱫ ᱯᱮ ᱚᱱᱟ ᱛᱩᱞ ᱠᱟᱛᱷᱟ, ᱛᱚ ᱩᱞ ᱢᱟᱱᱮ ᱪᱮᱛᱟᱱ ᱥᱮᱫ ᱠᱷᱚᱱ, ᱞᱟᱛᱟᱨ ᱥᱮᱫ ᱠᱷᱚᱱ ᱪᱮᱛᱟᱱ ᱥᱮᱫ ᱵᱚ ᱛᱩᱞ ᱮᱫᱟ, ᱨᱟᱠᱟᱵ ᱮᱫᱟ, ᱚᱱᱠᱟ ᱠᱟᱛᱷᱟ ᱛᱩᱞ᱾ ᱟᱫᱚ ᱛᱮᱧ ᱠᱟᱱᱟ, ᱟᱜᱼᱥᱟᱨ ᱵᱚ ᱛᱮᱧᱮᱫ ᱞᱮᱠᱟ ᱮᱠᱫᱚᱢ ᱛᱤᱨ ᱪᱷᱚᱲᱟ ᱠᱚ ᱢᱮᱛᱟᱜᱼᱟ ᱵᱟᱝᱞᱟ ᱛᱮ᱾ ᱟᱨ ᱚᱱᱟ ᱫᱚ ᱛᱩᱫ, ᱛᱩᱫ ᱢᱟᱱᱮ ᱡᱟᱦᱟᱸ ᱫᱚ ᱚᱠᱲᱟ ᱛᱟᱲᱟᱣ ᱮᱫᱟ ᱵᱚᱱ ᱡᱟᱦᱟᱸ, ᱚᱱᱟ ᱠᱟᱛᱷᱟᱧ ᱞᱟᱹᱭᱟ᱾ ᱛᱚ ᱛᱮᱦᱮᱧᱟᱜ ᱠᱞᱟᱥ ᱫᱚ ᱱᱚᱜᱼᱚᱭ ᱱᱚᱝᱠᱟ ᱡᱮ ᱟᱹᱲᱟᱹ ᱨᱮᱭᱟᱜ ᱡᱟᱦᱟᱸ ᱢᱤᱱᱤᱝ ᱠᱚ, ᱢᱟᱱᱮ ᱠᱚ, ᱚᱱᱟ ᱛᱷᱚᱲᱟᱧ ᱞᱟᱹᱭ ᱟᱸᱡᱚᱢᱟᱫ ᱯᱮᱭᱟ᱾ ᱟᱨ ᱟᱯᱮ ᱱᱚᱣᱟ ᱪᱮᱫ ᱯᱮ, ᱤᱱᱟᱹ ᱛᱟᱭᱚᱢ ᱱᱚᱝᱠᱟ ᱠᱤᱪᱷᱩ ᱫᱤᱱ ᱵᱚᱱ ᱯᱨᱮᱠᱴᱤᱥ ᱯᱨᱮᱠᱴᱤᱥ ᱛᱮ ᱟᱫᱚ ᱟᱹᱭᱟᱹᱛ ᱥᱮᱫ ᱵᱚᱱ ᱪᱟᱞᱟᱜᱼᱟ, ᱢᱟᱨᱟᱝ ᱢᱟᱨᱟᱝ ᱵᱟᱠᱠᱚ ᱠᱚ ᱜᱚᱴᱷᱚᱱ ᱥᱮᱫ ᱦᱟᱸᱜ ᱵᱚᱱ ᱪᱟᱞᱟᱜᱼᱟ᱾ ᱱᱤᱭᱟᱹ ᱠᱚ ᱯᱩᱨᱟᱹᱣ ᱵᱟᱲᱟ ᱠᱟᱛᱮ, ᱴᱷᱤᱠ ᱜᱮᱭᱟ? ᱢᱟ ᱥᱟᱱᱟᱢ ᱠᱚᱜᱮ ᱡᱚᱦᱟᱨ᱾ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣ ᱮᱫᱟ᱾ ᱢᱟ ᱟᱯᱮ ᱥᱟᱱᱟᱢ ᱠᱚ ᱡᱚᱦᱟᱨ᱾